ᱦᱚᱲ ᱠᱚ ᱜᱚᱲᱚᱣᱟᱭ ᱵᱟᱠᱚ ᱜᱚᱲᱚᱣᱟᱭ, ᱠᱤᱱᱛᱩ ᱡᱚᱜᱽᱫᱤᱥ ᱢᱩᱨᱢᱩ, ᱤᱧ ᱫᱚ, ᱤᱧ ᱦᱚᱸ ᱨᱟᱛᱤ 12ᱴᱟ ᱨᱮ ᱫᱷᱟᱹᱱᱟᱹᱭ ᱴᱩᱰᱩ ᱚᱲᱟᱜ ᱤᱧ ᱪᱟᱞᱟᱜᱼᱟ, ᱵᱤᱱ ᱵᱚᱥᱛᱚᱨ ᱛᱮ ᱟᱡᱟᱜ ᱫᱩᱣᱟᱹᱨ ᱨᱤᱧ ᱫᱩᱲᱩᱵᱟ᱾ ᱟᱨ ᱪᱮᱫ ᱞᱮᱠᱟᱭ ᱵᱩᱡᱷᱟᱹᱣᱟ? ᱢᱤᱫᱴᱤᱡ ᱨᱤᱯᱳᱨᱴᱟᱨ ᱚᱠᱟ ᱦᱚᱠ ᱠᱟᱛᱷᱟ ᱚᱱᱟᱭ ᱨᱤᱯᱳᱨᱴ ᱮᱫ ᱛᱟᱦᱮᱸᱫ, ᱚᱱᱟ ᱠᱷᱟᱹᱛᱤᱨ ᱨᱟᱛᱤ 12ᱴᱟ ᱨᱮ ᱯᱷᱳᱱ ᱠᱟᱛᱮ ᱜᱩᱱᱰᱟᱢ ᱵᱷᱮᱡᱟᱭᱟ᱾ ᱜᱩᱱᱰᱟ ᱫᱚᱠᱚ ᱡᱟᱦᱟᱸᱭᱮᱱ, ᱢᱮᱱᱮᱫ ᱜᱮᱭᱟ, ᱡᱤᱣᱤ ᱪᱟᱞᱟᱜ ᱠᱷᱟᱱ ᱡᱟᱱᱟᱢ ᱫᱤᱥᱚᱢ ᱠᱷᱟᱹᱛᱤᱨ ᱡᱤᱣᱤ ᱞᱮ ᱮᱢᱚᱜᱼᱟ, ᱮᱱᱨᱮᱦᱚᱸ ᱦᱟᱥᱟ ᱫᱚ ᱵᱟᱞᱮ ᱮᱢᱚᱜᱼᱟ, ᱱᱚᱝᱠᱟ ᱡᱤᱫ ᱠᱟᱛᱮ ᱢᱮᱱᱟᱜ ᱠᱚᱣᱟ᱾ ᱢᱮᱱᱠᱷᱟᱱ ᱡᱟᱦᱟᱸ ᱟᱹᱰᱤ ᱵᱟᱹᱨᱭᱟᱹᱲ ᱠᱚ ᱫᱟᱞ ᱟᱠᱟᱫᱮᱭᱟ, ᱵᱟᱹᱨᱭᱟᱹᱲ ᱪᱮᱛᱟᱱ ᱨᱮ ᱪᱮᱫ ᱦᱚᱸ ᱵᱟᱠᱚ ᱤᱫᱤᱭᱟ ᱮᱠᱥᱚᱱ᱾ ᱥᱩᱱᱤᱥᱪᱤᱛᱚ, ᱥᱩᱱᱤᱥᱪᱤᱛᱚ ᱨᱟᱡᱽ ᱨᱟᱥᱛᱟ ᱨᱮ ᱥᱮᱸᱜᱮᱞ ᱞᱮ ᱡᱩᱞᱟ, ᱱᱚᱣᱟ ᱫᱚ ᱠᱟᱛᱷᱟᱧ ᱮᱢᱟᱫ ᱵᱮᱱᱟ᱾ ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱡᱚᱜᱽᱫᱤᱥ ᱢᱩᱨᱢᱩ ᱜᱚᱢᱠᱮ, ᱡᱟᱦᱟᱸ ᱫᱚ ᱫᱷᱚᱱᱪᱤᱛᱨᱤ ᱟᱹᱛᱩ ᱨᱤᱱᱤᱡ ᱢᱟᱹᱡᱷᱤ ᱵᱟᱵᱟ, ᱚᱱᱟ ᱥᱟᱶᱛᱮ ᱢᱤᱫ ᱥᱟᱱᱛᱟᱞᱤ ᱨᱤᱯᱳᱨᱴᱟᱨ ᱦᱚᱸ ᱠᱟᱱᱟᱭ᱾ ᱟᱭᱢᱟ ᱜᱟᱱ ᱪᱮᱱᱮᱞ ᱨᱮ ᱨᱤᱯᱳᱨᱴᱤᱝ ᱮ ᱠᱚᱨᱟᱣ ᱟᱠᱟᱫᱟᱭ ᱟᱨ ᱱᱩᱭ ᱡᱟᱦᱟᱸ ᱱᱤᱭᱩᱡᱽ ᱠᱚᱭ ᱟᱹᱜᱩᱭᱟᱭ, ᱟᱹᱰᱤ ᱵᱮᱥ ᱵᱮᱥ ᱱᱤᱭᱩᱡᱽ ᱛᱟᱦᱮᱱᱟ, ᱴᱨᱮᱱᱰᱤᱝ ᱨᱮᱦᱚᱸ ᱦᱮᱡ ᱜᱚᱫᱚᱜ ᱜᱮᱭᱟ ᱱᱚᱝᱠᱟᱱ ᱱᱤᱭᱩᱡᱽ ᱠᱚ ᱡᱟᱦᱟᱸᱭ ᱥᱟᱵ ᱨᱟᱠᱟᱵᱟᱭ᱾ ᱮᱱᱠᱷᱟᱱ ᱛᱮᱦᱮᱧ ᱵᱚᱱ ᱠᱟᱛᱷᱟᱜᱼᱟ ᱡᱟᱦᱟᱸ ᱞᱮᱠᱟ ᱩᱰᱤᱥᱟ ᱨᱮᱵᱚᱱ ᱧᱮᱞ ᱮᱫᱟ ᱦᱟᱸᱜ, ᱨᱩᱢᱴᱟ ᱠᱳᱢᱯᱟᱱᱤ ᱚᱸᱰᱮ ᱟᱡ ᱠᱳᱢᱯᱟᱱᱤ ᱛᱮᱭᱟᱨ ᱞᱟᱹᱜᱤᱫ ᱛᱮ, ᱟᱨ ᱟᱹᱰᱤ ᱜᱟᱱ ᱦᱚᱲ ᱠᱚ ᱥᱚᱢᱚᱨᱛᱷᱚᱱ ᱮᱫᱟ, ᱢᱮᱱᱠᱷᱟᱱ ᱚᱱᱟ ᱠᱷᱚᱱᱟᱜ ᱡᱟᱹᱥᱛᱤ ᱦᱚᱲ ᱜᱮᱠᱚ ᱵᱤᱨᱳᱫᱷ ᱮᱫᱟ ᱠᱚ᱾ ᱟᱨ ᱚᱱᱟ ᱚᱠᱛᱚ ᱜᱮ ᱧᱮᱞᱚᱜ ᱠᱟᱱᱟ ᱡᱟᱦᱟᱸᱭ ᱠᱚ ᱵᱤᱨᱳᱫᱷᱮᱜᱼᱟ ᱩᱱᱠᱩ ᱥᱤᱜᱽᱱᱮᱪᱟᱨ, ᱦᱮᱸ, ᱡᱟᱦᱟᱸᱭ ᱠᱚᱠᱚ ᱵᱤᱨᱳᱫᱷᱮᱜᱼᱟ ᱩᱱᱠᱩ ᱥᱤᱜᱽᱱᱮᱪᱟᱨ ᱵᱟᱝ ᱮ ᱥᱤᱜᱽᱱᱮᱪᱟᱨ ᱦᱚᱪᱚ ᱟᱠᱚ ᱠᱟᱱᱟᱭ᱾ ᱪᱤᱠᱟᱹᱛᱮ ᱧᱮᱞᱚᱜ ᱠᱟᱱᱟ ᱟᱹᱰᱤ ᱜᱟᱱ ᱦᱚᱲᱮ ᱵᱤᱨᱳᱫᱷᱮᱫ ᱠᱚᱣᱟᱭ, ᱚᱱᱟ ᱥᱟᱶᱛᱮ ᱯᱩᱞᱤᱥ ᱯᱨᱚᱥᱟᱥᱚᱱ ᱚᱸᱰᱮ ᱞᱟᱜᱟᱣ ᱟᱠᱟᱫ ᱠᱚᱣᱟᱭ, ᱢᱤᱫᱴᱟᱝ ᱨᱤᱯᱳᱨᱴᱟᱨ ᱠᱚ ᱫᱟᱞ ᱟᱠᱟᱫᱮᱭᱟ, ᱫᱟᱞ ᱡᱚᱠᱷᱚᱢ ᱟᱠᱟᱫᱮᱭᱟ ᱠᱚ᱾ ᱚᱱᱟ ᱥᱟᱶᱛᱮ ᱢᱤᱫᱴᱟᱝ ᱨᱤᱯᱳᱨᱴᱟᱨ ᱢᱮᱱᱟᱜ ᱟᱠᱟᱫᱮᱭᱟ ᱡᱟᱦᱟᱸ ᱫᱚ ᱦᱳ ᱥᱟᱱᱛᱟᱞᱤ ᱱᱤᱭᱩᱡᱽ ᱨᱤᱱᱤᱡ ᱨᱤᱯᱳᱨᱴᱟᱨ ᱨᱚᱢᱮᱥ ᱥᱚᱨᱮᱱ ᱜᱚᱢᱠᱮ, ᱩᱱᱤ ᱯᱷᱳᱱ ᱛᱮ ᱫᱷᱩᱢᱠᱤ ᱠᱚ ᱮᱢᱟᱭ ᱠᱟᱱᱟ ᱠᱚ, ᱯᱷᱳᱱ ᱛᱮᱠᱚ ᱨᱚᱦᱮᱫ ᱠᱟᱱᱟ ᱠᱚ, ᱚᱲᱟᱜ ᱪᱟᱞᱟᱣ ᱠᱟᱛᱮ ᱟᱠᱚ ᱚᱲᱟᱜ ᱨᱮ ᱫᱷᱩᱢᱠᱤ ᱠᱚ ᱮᱢᱚᱜ ᱠᱟᱱᱟ, ᱱᱚᱜᱼᱚ ᱱᱚᱝᱠᱟᱱᱟᱜ ᱜᱷᱚᱴᱚᱱᱟ᱾ ᱮᱱᱠᱷᱟᱱ ᱛᱮᱦᱮᱧ ᱡᱚᱜᱽᱫᱤᱥ ᱜᱚᱢᱠᱮ ᱥᱟᱶ ᱡᱚᱯᱲᱟᱣ ᱠᱟᱛᱮ ᱱᱚᱣᱟ ᱵᱟᱲᱟᱭ ᱵᱚ ᱨᱤᱠᱟᱹᱭᱟ, ᱚᱸᱰᱮ ᱱᱚᱜᱼᱚ ᱱᱚᱝᱠᱟᱱᱟᱜ ᱜᱷᱚᱴᱚᱱᱟ ᱠᱚ ᱪᱮᱫᱟᱜ, ᱨᱤᱯᱳᱨᱴᱟᱨ ᱪᱮᱛᱟᱱ ᱨᱮ ᱪᱮᱫᱟᱜ ᱱᱩᱱᱟᱹᱜ ᱨᱟᱸᱜᱟᱣ ᱟᱠᱟᱱᱟ ᱠᱚ? ᱡᱚᱜᱽᱫᱤᱥ ᱜᱚᱢᱠᱮ ᱡᱚᱦᱟᱨ, ᱚᱱᱟ ᱥᱟᱶᱛᱮ ᱥᱟᱹᱜᱩᱱ ᱫᱟᱨᱟᱢ ᱪᱮᱱᱮᱞ ᱨᱮ᱾ ᱥᱟᱱᱟᱢ ᱫᱤᱥᱚᱢ ᱯᱮᱲᱟ ᱟᱹᱞᱤᱧ ᱯᱟᱦᱴᱟ ᱠᱷᱚᱱ ᱡᱚᱦᱟᱨ᱾ ᱯᱤᱞᱪᱩ ᱜᱟᱲᱟ ᱥᱟᱱᱟᱢ ᱠᱚᱜᱮ ᱡᱚᱦᱟᱨ᱾ ᱛᱚ ᱢᱟᱨᱟᱝ ᱵᱩᱨᱩ ᱫᱟᱭᱟᱛᱮ ᱥᱟᱱᱟᱢ ᱠᱚᱜᱮ ᱵᱮᱥ ᱨᱮᱜᱮ ᱢᱮᱱᱟᱜ ᱛᱟᱦᱮᱱᱟᱵᱚᱱ, ᱱᱟᱯᱟᱭ ᱨᱮᱜᱮ ᱵᱚ ᱛᱟᱦᱮᱱᱟ᱾ ᱟᱹᱰᱤ ᱫᱩᱠ ᱵᱩᱡᱷᱟᱹᱣᱟ᱾ ᱨᱩᱝᱴᱟᱹ ᱠᱳᱢᱯᱟᱱᱤ, ᱡᱩᱫᱤ ᱟᱹᱵᱤᱱ ᱵᱤᱱ ᱢᱮᱱᱮᱜᱼᱟ ᱫᱷᱟᱱᱟᱭ ᱴᱩᱰᱩ, ᱫᱷᱟᱱᱟᱭ ᱴᱩᱰᱩ᱾ ᱫᱷᱟᱱᱟᱭ ᱴᱩᱰᱩ, ᱫᱷᱟᱱᱟᱭ ᱴᱩᱰᱩ, ᱴᱷᱤᱠ ᱵᱤᱱ ᱢᱮᱱᱮᱜᱼᱟ, ᱩᱱᱤᱭᱟᱜ ᱧᱩᱛᱩᱢ ᱦᱩᱭᱩᱜ ᱠᱟᱱᱟ ᱫᱷᱟᱱᱟᱭ ᱴᱩᱰᱩ᱾ ᱛᱚ ᱩᱱᱤ ᱫᱷᱟᱱᱟᱭ ᱴᱩᱰᱩ ᱜᱚᱢᱠᱮ, ᱟᱹᱵᱤᱱ ᱪᱮᱛᱟᱱ ᱨᱮ ᱩᱱᱠᱩ ᱜᱩᱸᱰᱟ ᱵᱤᱱ ᱵᱷᱮᱡᱟ ᱟᱠᱟᱫ ᱠᱚᱣᱟ, ᱟᱹᱵᱤᱱ ᱪᱮᱛᱟᱱ ᱨᱮ ᱡᱩᱫᱤ ᱨᱚᱢᱮᱥᱟᱜ ᱡᱟᱦᱟᱱᱟᱜ ᱜᱮ ᱡᱟᱦᱟᱱᱟᱜ ᱚᱥᱩᱵᱤᱫᱷᱟ ᱦᱩᱭᱩᱜᱼᱟ, ᱦᱮᱸ, ᱫᱷᱟᱱᱟᱭ ᱴᱩᱰᱩ ᱪᱮᱛᱟᱱ ᱨᱮ ᱟᱵᱚ ᱢᱟ ᱚᱠᱚᱭ ᱦᱚᱸ ᱵᱟᱵᱚ ᱵᱟᱲᱟᱭᱟ᱾ ᱫᱷᱟᱱᱟᱭ ᱴᱩᱰᱩ ᱟᱡᱟᱜ ᱯᱚᱨᱤᱵᱟᱨ ᱴᱷᱤᱠ ᱛᱟᱦᱮᱱᱟ ᱛᱚ? ᱟᱡᱟᱜ ᱯᱚᱨᱤᱵᱟᱨ, ᱫᱷᱟᱱᱟᱭ ᱴᱩᱰᱩᱣᱟᱜ ᱯᱚᱨᱤᱵᱟᱨ ᱴᱷᱤᱠ ᱛᱟᱦᱮᱱᱟ ᱛᱚ? ᱤᱧ ᱢᱮᱱᱮᱜᱼᱟ, ᱨᱚᱢᱮᱥ ᱪᱮᱛᱟᱱ ᱨᱮ ᱡᱟᱦᱟᱱᱟᱜ ᱜᱮ, ᱡᱟᱦᱟᱸᱭ ᱜᱩᱱᱰᱟ ᱜᱮᱯᱮ ᱵᱷᱮᱡᱟ ᱠᱮᱫ ᱠᱚ, ᱡᱟᱦᱟᱸ ᱞᱮᱠᱟᱱ ᱠᱚᱜᱮ ᱠᱚ ᱵᱷᱮᱡᱟ ᱠᱮᱫ ᱠᱚ, ᱤᱧ ᱫᱚ ᱪᱤᱞᱤ ᱦᱚᱸ ᱵᱟᱹᱧ ᱪᱤᱱᱦᱟᱹᱣ ᱟᱠᱟᱫ ᱠᱚᱣᱟ, ᱢᱮᱱᱠᱷᱟᱱ ᱫᱷᱟᱹᱱᱟᱹᱭ ᱴᱩᱰᱩ ᱥᱚᱨᱠᱟᱨᱤ ᱦᱚᱲ ᱠᱟᱱᱟᱭ, ᱫᱷᱟᱹᱱᱟᱹᱭ ᱴᱩᱰᱩ ᱫᱚᱧ ᱪᱤᱱᱦᱟᱹᱣ ᱟᱠᱟᱫᱮᱭᱟ᱾ ᱫᱷᱟᱹᱱᱟᱹᱭ ᱴᱩᱰᱩ ᱵᱷᱟᱹᱜᱤ ᱞᱮᱠᱟᱧ ᱪᱤᱱᱦᱟᱹᱣᱮᱭᱟ, ᱵᱷᱟᱹᱜᱤ ᱞᱮᱠᱟᱧ ᱧᱟᱢ ᱫᱟᱲᱮᱭᱟᱭᱟ᱾ ᱛᱚ ᱫᱷᱟᱱᱟᱭ ᱴᱩᱰᱩ, ᱫᱷᱟᱱᱟᱭ ᱴᱩᱰᱩ᱾ ᱫᱷᱟᱱᱟᱭ ᱴᱩᱰᱩ, ᱫᱷᱟᱱᱟᱭ ᱴᱩᱰᱩ, ᱴᱷᱤᱠ ᱵᱤᱱ ᱢᱮᱱᱮᱜᱼᱟ, ᱩᱱᱤᱭᱟᱜ ᱧᱩᱛᱩᱢ ᱦᱩᱭᱩᱜ ᱠᱟᱱᱟ ᱫᱷᱟᱱᱟᱭ ᱴᱩᱰᱩ᱾ ᱛᱚ ᱩᱱᱤ ᱫᱷᱟᱱᱟᱭ ᱴᱩᱰᱩ ᱜᱚᱢᱠᱮ, ᱟᱹᱵᱤᱱ ᱪᱮᱛᱟᱱ ᱨᱮ ᱩᱱᱠᱩ ᱜᱩᱱᱰᱟ ᱵᱤᱱ ᱵᱷᱮᱡᱟ ᱟᱠᱟᱫ ᱠᱚᱣᱟ, ᱟᱹᱵᱤᱱ ᱪᱮᱛᱟᱱ ᱨᱮ ᱡᱩᱫᱤ ᱨᱚᱢᱮᱥᱟᱜ ᱡᱟᱦᱟᱱᱟᱜ ᱜᱮ ᱡᱟᱦᱟᱱᱟᱜ ᱚᱥᱩᱵᱤᱫᱷᱟ ᱦᱩᱭᱩᱜᱼᱟ, ᱦᱮᱸ, ᱫᱷᱟᱱᱟᱭ ᱴᱩᱰᱩ ᱪᱮᱛᱟᱱ ᱨᱮ ᱟᱵᱚ ᱢᱟ ᱚᱠᱚᱭ ᱦᱚᱸ ᱵᱟᱵᱚ ᱵᱟᱲᱟᱭᱟ᱾ ᱫᱷᱟᱱᱟᱭ ᱴᱩᱰᱩ ᱟᱡᱟᱜ ᱯᱚᱨᱤᱵᱟᱨ ᱴᱷᱤᱠ ᱛᱟᱦᱮᱱᱟ ᱛᱚ? ᱟᱡᱟᱜ ᱯᱚᱨᱤᱵᱟᱨ, ᱫᱷᱟᱱᱟᱭ ᱴᱩᱰᱩᱣᱟᱜ ᱯᱚᱨᱤᱵᱟᱨ ᱴᱷᱤᱠ ᱛᱟᱦᱮᱱᱟ ᱛᱚ? ᱤᱧ ᱢᱮᱱᱮᱜᱼᱟ, ᱨᱚᱢᱮᱥ ᱪᱮᱛᱟᱱ ᱨᱮ ᱡᱟᱦᱟᱱᱟᱜ ᱜᱮ, ᱡᱟᱦᱟᱸᱭ ᱜᱩᱱᱰᱟ ᱜᱮᱯᱮ ᱵᱷᱮᱡᱟ ᱠᱮᱫ ᱠᱚ, ᱡᱟᱦᱟᱸ ᱞᱮᱠᱟᱱ ᱠᱚᱜᱮ ᱠᱚ ᱵᱷᱮᱡᱟ ᱠᱮᱫ ᱠᱚ, ᱤᱧ ᱫᱚ ᱪᱤᱞᱤ ᱦᱚᱸ ᱵᱟᱹᱧ ᱪᱤᱱᱦᱟᱹᱣ ᱟᱠᱟᱫ ᱠᱚᱣᱟ, ᱢᱮᱱᱠᱷᱟᱱ ᱫᱷᱟᱹᱱᱟᱹᱭ ᱴᱩᱰᱩ ᱥᱚᱨᱠᱟᱨᱤ ᱦᱚᱲ ᱠᱟᱱᱟᱭ, ᱫᱷᱟᱹᱱᱟᱹᱭ ᱴᱩᱰᱩ ᱫᱚᱧ ᱪᱤᱱᱦᱟᱹᱣ ᱟᱠᱟᱫᱮᱭᱟ᱾ ᱫᱷᱟᱹᱱᱟᱹᱭ ᱴᱩᱰᱩ ᱵᱷᱟᱹᱜᱤ ᱞᱮᱠᱟᱧ ᱪᱤᱱᱦᱟᱹᱣᱮᱭᱟ, ᱵᱷᱟᱹᱜᱤ ᱞᱮᱠᱟᱧ ᱧᱟᱢ ᱫᱟᱲᱮᱭᱟᱭᱟ᱾ ᱛᱚ ᱟᱞᱮ ᱤᱱᱟᱹᱜ ᱥᱩᱢᱩᱝ ᱫᱚ ᱵᱟᱝᱟ, ᱦᱚᱞᱟ ᱦᱚᱸ ᱠᱚᱞᱮᱠᱴᱚᱨ ᱚᱯᱷᱤᱥ ᱞᱤᱧ ᱪᱟᱞᱟᱣ ᱞᱮᱱ ᱛᱟᱦᱮᱸᱫ, ᱵᱟᱹᱨᱭᱟᱹᱲ ᱵᱟᱠᱷᱨᱟ ᱥᱚᱛᱚᱱᱛᱨᱚ ᱠᱚᱞᱮᱠᱴᱚᱨ ᱚᱞ ᱠᱟᱛᱮ ᱞᱮ ᱮᱢᱟ ᱠᱟᱣᱫᱮᱭᱟ, ᱱᱚᱣᱟ ᱨᱮᱭᱟᱜ ᱟᱹᱰᱤ ᱞᱚᱜᱚᱱ ᱛᱩᱞᱟᱹ ᱡᱚᱠᱷᱟᱭ ᱢᱮ᱾ ᱩᱱᱠᱩ ᱚᱠᱚᱭ ᱯᱩᱞᱤᱥ ᱠᱚ ᱫᱟᱞ ᱟᱠᱟᱫᱮᱭᱟ, ᱩᱱᱠᱩ ᱢᱟ ᱵᱟᱝ ᱠᱚ ᱵᱟᱲᱟᱭᱚᱜ ᱠᱟᱱᱟ, ᱥᱟᱸᱜᱮ ᱯᱩᱞᱤᱥ᱾ ᱢᱮᱱᱠᱷᱟᱱ ᱫᱷᱟᱹᱱᱟᱹᱭ ᱴᱩᱰᱩ ᱫᱚ ᱵᱟᱲᱟᱭᱚᱜ ᱠᱟᱱᱟ, ᱯᱩᱨᱟᱹ ᱰᱟᱭᱨᱮᱠᱴ ᱵᱟᱲᱟᱭᱚᱜ ᱠᱟᱱᱟ, ᱟᱡ ᱨᱮᱱ ᱜᱩᱱᱰᱟ ᱠᱚ ᱪᱟᱞᱟᱣ ᱟᱠᱟᱱᱟ᱾ ᱟᱡ ᱫᱚ ᱟᱡᱟᱜ ᱯᱚᱨᱤᱵᱟᱨ ᱢᱮᱱᱟᱜᱼᱟ ᱪᱮ ᱵᱟᱝᱟ? ᱫᱷᱟᱹᱱᱟᱹᱭ ᱴᱩᱰᱩᱣᱟᱜ ᱯᱚᱨᱤᱵᱟᱨ ᱢᱮᱱᱟᱜᱼᱟ ᱪᱮ ᱵᱟᱝᱟ? ᱦᱚᱲ ᱠᱚ ᱜᱚᱲᱚᱣᱟᱭ, ᱵᱟᱠᱚ ᱜᱚᱲᱚᱣᱟᱭ, ᱠᱤᱱᱛᱩ ᱡᱚᱜᱽᱫᱤᱥ ᱢᱩᱨᱢᱩ, ᱤᱧ ᱦᱚᱸ ᱨᱟᱛᱤ 12ᱴᱟ ᱨᱮ ᱫᱷᱟᱹᱱᱟᱹᱭ ᱴᱩᱰᱩ ᱚᱲᱟᱜ ᱤᱧ ᱪᱟᱞᱟᱜᱼᱟ, ᱵᱤᱱ ᱵᱚᱥᱛᱚᱨ ᱛᱮ ᱟᱡᱟᱜ ᱫᱩᱣᱟᱹᱨ ᱨᱤᱧ ᱫᱩᱲᱩᱵᱟ᱾ ᱟᱨ ᱪᱮᱫ ᱞᱮᱠᱟᱭ ᱵᱩᱡᱷᱟᱹᱣᱟ? ᱢᱤᱫᱴᱤᱡ ᱨᱤᱯᱳᱨᱴᱟᱨ ᱚᱠᱟ ᱦᱚᱠ ᱠᱟᱛᱷᱟ ᱚᱱᱟᱭ ᱨᱤᱯᱳᱨᱴ ᱮᱫ ᱛᱟᱦᱮᱸᱫ, ᱚᱱᱟ ᱠᱷᱟᱹᱛᱤᱨ ᱨᱟᱛᱤ 12ᱴᱟ ᱨᱮ ᱯᱷᱳᱱ ᱠᱟᱛᱮ ᱜᱩᱱᱰᱟᱢ ᱵᱷᱮᱡᱟ ᱟᱭᱟ᱾ ᱜᱩᱱᱰᱟ ᱫᱚᱠᱚ ᱡᱟᱦᱟᱸᱭᱮᱱ ᱜᱮ, ᱜᱩᱱᱰᱟ ᱠᱚᱫᱚ ᱤᱧ ᱫᱚ ᱵᱟᱹᱧ ᱥᱟᱥᱟᱵᱟ᱾ ᱢᱤᱫᱴᱤᱡ ᱡᱤᱱᱤᱥᱤᱧ ᱥᱟᱵᱮᱭᱟ, ᱫᱷᱟᱹᱱᱟᱹᱭ ᱴᱩᱰᱩ᱾ ᱫᱷᱟᱹᱱᱟᱹᱭ ᱴᱩᱰᱩ ᱡᱟᱦᱟᱸ ᱨᱮᱜᱮ ᱛᱟᱦᱮᱱᱮ, ᱡᱟᱦᱟᱸ ᱨᱮᱜᱮ ᱴᱨᱟᱱᱥᱯᱷᱟᱨᱚᱜ ᱮ, ᱧᱟᱢ ᱠᱟᱛᱮ ᱥᱟᱱᱛᱟᱲ ᱦᱚᱲ ᱠᱟᱱᱟᱭ᱾ ᱟᱢ ᱦᱚᱸᱛᱚ ᱛᱟᱢ ᱯᱚᱨᱤᱵᱟᱨ ᱢᱮᱱᱟᱜᱼᱟ, ᱯᱚᱨᱤᱵᱟᱨᱮᱢ ᱫᱷᱚᱢᱠᱟᱣᱮᱫ ᱠᱚᱣᱟ, ᱨᱚᱢᱮᱥ ᱥᱚᱨᱮᱱᱟᱜ ᱯᱚᱨᱤᱵᱟᱨᱮᱢ ᱫᱷᱚᱢᱠᱟᱣᱮᱫ ᱠᱚᱣᱟ, ᱨᱟᱛᱤ 12ᱴᱟ ᱨᱮᱢ ᱯᱷᱳᱱ ᱟᱭ ᱠᱟᱱᱟ᱾ ᱱᱚᱣᱟ ᱵᱷᱤᱰᱤᱭᱳ ᱢᱟᱫᱽᱫᱷᱚᱢ ᱛᱤᱧ ᱢᱮᱱᱮᱜᱼᱟ, ᱫᱷᱟᱹᱱᱟᱹᱭ ᱴᱩᱰᱩ, ᱡᱟᱦᱟᱱᱟᱜ ᱜᱮ ᱦᱩᱭᱮᱱᱟ, ᱟᱹᱵᱤᱱ ᱱᱤᱡᱮ ᱜᱮᱵᱤᱱ ᱯᱷᱳᱱ ᱞᱮᱫ ᱠᱷᱟᱱ ᱱᱟᱯᱟᱭ ᱠᱚᱜᱼᱟ, "ᱵᱟᱹᱵᱩ, ᱟᱹᱰᱤ ᱵᱷᱩᱞᱮᱢ ᱨᱤᱯᱳᱨᱴ ᱟᱠᱟᱫ, ᱵᱟᱹᱵᱩ, ᱤᱧ ᱫᱚ ᱪᱮᱫ ᱦᱚᱸ ᱱᱚᱣᱟ ᱨᱮᱭᱟᱜ ᱫᱚ ᱵᱟᱝᱟ᱾" ᱟᱡ ᱫᱚ ᱜᱩᱱᱰᱟ ᱜᱟᱨᱫᱤ ᱛᱤᱱᱟᱹᱜ ᱜᱟᱱ ᱠᱚᱱᱴᱨᱟᱠᱴᱨᱤ ᱜᱳᱥᱴᱤ ᱯᱷᱳᱱ ᱦᱚᱪᱚ ᱟᱠᱟᱫ ᱠᱚᱣᱟᱭ᱾ ᱛᱚ ᱚᱱᱟ ᱨᱮᱠᱚᱨᱰᱤᱝ ᱵᱮᱱ ᱟᱸᱡᱚᱢ ᱞᱮᱠᱷᱟᱱ ᱚᱥᱚᱵᱷᱭᱚ, ᱚᱱᱟ ᱫᱚ ᱥᱚᱵᱷᱭᱚ ᱵᱷᱟᱥᱟ ᱦᱚᱸ ᱵᱟᱝ ᱠᱟᱱᱟ᱾ ᱱᱩᱱᱟᱹᱝ ᱚᱥᱚᱵᱷᱭᱚ ᱵᱷᱟᱥᱟ ᱛᱮᱠᱚ ᱨᱚᱲ ᱟᱠᱟᱫᱮᱭᱟ᱾ ᱟᱯᱮ ᱫᱚ ᱨᱚᱢᱮᱥ ᱫᱚ 1 ᱠᱤᱞᱳ ᱪᱟᱣᱞᱮ ᱯᱮ ᱮᱢᱟᱭ ᱠᱟᱱ ᱛᱟᱦᱮᱸᱫ᱾ ᱨᱚᱢᱮᱥ ᱮ ᱨᱤᱯᱳᱨᱴᱤᱝ ᱮ, ᱢᱤᱫ ᱪᱩᱯᱩᱫ ᱪᱟᱣᱞᱮ ᱯᱮ ᱮᱢ ᱠᱟᱣᱫᱮ ᱛᱟᱦᱮᱸᱫ᱾ ᱟᱯᱮ ᱫᱚᱯᱮ ᱠᱚᱱᱴᱨᱟᱠᱴ ᱛᱮᱯᱮ ᱠᱤᱥᱟᱹᱬ ᱟᱠᱟᱱᱟ᱾ ᱫᱷᱚᱢᱠᱟᱣᱮᱫ ᱠᱟᱱ ᱛᱟᱦᱮᱸᱫ ᱯᱮ ᱪᱮᱫ ᱞᱟᱹᱜᱤᱫ? ᱚᱱᱟ ᱨᱮᱭᱟᱜ ᱯᱟᱯ ᱧᱩᱨᱟᱭᱟ ᱫᱷᱟᱹᱱᱟᱹᱭ ᱴᱩᱰᱩ᱾ ᱱᱚᱣᱟ ᱫᱚ ᱵᱷᱤᱰᱤᱭᱳ ᱢᱟᱫᱽᱫᱷᱚᱢ ᱛᱮᱞᱤᱧ ᱢᱮᱱᱮᱫᱼᱟ᱾ ᱩᱱᱠᱩ ᱜᱩᱸᱰᱟ ᱠᱚᱫᱚ ᱠᱚ ᱡᱟᱦᱟᱸᱭ ᱡᱟᱦᱟᱱᱟᱜ ᱜᱮ ᱚᱥᱩᱵᱤᱫᱷᱟ ᱦᱩᱭᱩᱜ᱾ ᱡᱚᱜᱽᱫᱤᱥ ᱜᱚᱝᱠᱮ, ᱟᱵᱚ ᱵᱚᱱ ᱧᱮᱞ ᱮᱫᱟ, ᱡᱟᱦᱟᱸᱭ ᱨᱤᱯᱳᱨᱴᱟᱨ ᱠᱚ ᱥᱟᱹᱨᱤ ᱠᱟᱛᱷᱟ ᱠᱚ ᱥᱟᱵ ᱨᱟᱠᱟᱵ ᱮᱫᱟ, ᱩᱱᱠᱩ ᱪᱮᱛᱟᱱ ᱨᱮ ᱚᱠᱟᱨᱮ ᱫᱟᱞᱮᱫ ᱠᱚᱣᱟ ᱠᱚ, ᱡᱟᱦᱟᱸ ᱞᱮᱠᱟ ᱵᱚᱱ ᱧᱮᱞ ᱠᱮᱫᱮᱭᱟ, ᱴᱨᱟᱭᱤᱵᱽ ᱴᱤᱵᱷᱤ ᱨᱤᱱᱤᱡ ᱨᱤᱯᱳᱨᱴᱟᱨ ᱦᱟᱸᱜ ᱵᱟᱹᱨᱭᱟᱹᱲ ᱵᱚᱭᱦᱟ, ᱩᱱᱤ ᱠᱚ ᱫᱟᱞ ᱠᱮᱫᱮᱭᱟ, ᱵᱟᱹᱨᱭᱟᱹᱲ ᱜᱚᱝᱠᱮ᱾ ᱚᱱᱟ ᱥᱟᱶᱛᱮ ᱨᱚᱢᱮᱥ ᱫᱟ ᱱᱚᱝᱠᱟ ᱫᱷᱩᱢᱠᱤ ᱠᱚ ᱮᱢᱟᱭ ᱠᱟᱱᱟ᱾ ᱮᱱᱠᱷᱟᱱ ᱟᱢ ᱦᱚᱸ ᱦᱟᱸᱜ ᱮᱢ ᱨᱚᱲ ᱮᱫᱟᱢ ᱟᱠᱚᱣᱟᱜ ᱤᱫᱤ ᱠᱟᱛᱮ, ᱟᱢ ᱪᱮᱛᱟᱱ ᱨᱮᱦᱚᱸ ᱡᱩᱫᱤ ᱠᱚ ᱵᱷᱮᱡᱟ ᱠᱚᱣᱟ ᱜᱩᱸᱰᱟᱹ? ᱳᱠᱮ, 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 ᱤᱧ ᱢᱮᱱᱮ, ᱢᱟ, ᱤᱧ ᱴᱷᱮᱱ ᱠᱚ ᱯᱷᱳᱱ ᱢᱟ, ᱤᱧ ᱴᱷᱮᱱ ᱜᱩᱸᱰᱟ ᱠᱚ ᱵᱷᱮᱡᱟ ᱠᱚᱢᱟ᱾ ᱤᱧ ᱦᱚᱸᱧ ᱥᱟᱦᱟᱥ ᱟᱠᱟᱫ, ᱤᱧ ᱦᱚᱸ ᱜᱩᱸᱰᱟ ᱠᱚ ᱵᱷᱮᱡᱟ ᱠᱚᱢᱟ, ᱫᱟᱞᱤᱧ ᱢᱟᱠᱚ, ᱛᱚᱞᱤᱧ ᱢᱟᱠᱚ, ᱥᱮᱠᱚ ᱯᱷᱟᱭᱨᱤᱝ ᱤᱧᱟ, ᱤᱧ ᱦᱚᱸ ᱥᱟᱦᱟᱥ ᱨᱮ ᱢᱤᱱᱟᱹᱧᱟ᱾ ᱮᱱ ᱨᱮᱦᱚᱸ ᱫᱤᱥᱚᱢ ᱨᱮᱭᱟᱜ ᱦᱚᱲᱟᱜ ᱱᱟᱦᱟᱪᱟᱨ ᱚᱰᱚᱠ, ᱦᱚᱲᱟᱜ ᱵᱩᱜᱤ ᱵᱟᱹᱲᱤᱡ ᱠᱷᱚᱵᱚᱨ, ᱦᱚᱲ ᱥᱟᱶᱛᱟ ᱨᱮ ᱪᱮᱫ ᱞᱮᱠᱟ ᱢᱮᱱᱟᱜ ᱠᱚᱣᱟ, ᱚᱱᱟ ᱠᱷᱚᱵᱚᱨ ᱫᱚ ᱡᱟᱦᱟᱸᱭ ᱨᱤᱯᱳᱨᱴᱟᱨ ᱜᱮ ᱛᱤᱥ ᱦᱚᱸ ᱵᱟᱵᱚᱱ ᱵᱟᱹᱜᱤᱭᱟ᱾ ᱟᱨ ᱦᱚᱲᱟᱜ ᱫᱷᱚᱢᱠᱟᱣ ᱛᱮ, ᱵᱟᱠᱚ ᱢᱮᱱᱟ, ᱞᱚᱞᱚ ᱫᱟᱜ ᱛᱮ ᱚᱲᱟᱜ ᱫᱚ ᱛᱤᱥ ᱦᱚᱸ ᱵᱟᱭ ᱞᱚᱜᱼᱟ᱾ ᱞᱚᱞᱚ ᱫᱟᱜ ᱛᱮ ᱚᱲᱟᱜ ᱫᱚ ᱛᱤᱥ ᱦᱚᱸ ᱵᱟᱭ ᱞᱚᱜᱼᱟ᱾ ᱦᱮᱸ, ᱥᱮᱸᱜᱮᱞ ᱛᱮ ᱞᱚᱜᱼᱟ᱾ ᱱᱚᱣᱟ ᱫᱷᱚᱢᱠᱟᱣ ᱛᱮ ᱤᱧ ᱢᱮᱱᱟ, ᱱᱚᱣᱟ ᱫᱚ ᱠᱷᱟᱹᱞᱤ ᱢᱤᱪᱷᱟᱹ ᱫᱷᱚᱢᱠᱟ ᱜᱮᱭᱟ᱾ ᱠᱳᱱᱳᱥᱤ ᱪᱮᱫ ᱦᱚᱸ ᱵᱚᱛᱚᱨᱚᱜ ᱨᱮᱭᱟᱜ ᱵᱟᱝ ᱠᱟᱱᱟ᱾ ᱚᱠᱚᱭ ᱦᱚᱸ, ᱤᱧ ᱨᱚᱢᱮᱥ ᱵᱟᱹᱵᱩ ᱛᱤᱠᱤᱱ, ᱟᱹᱵᱤᱱ ᱦᱚᱸᱧ ᱢᱮᱛᱟ ᱵᱤᱱ ᱠᱟᱱᱟ, ᱱᱚᱣᱟ ᱫᱷᱚᱢᱠᱟᱣ ᱛᱮ ᱛᱤᱥ ᱦᱚᱸ ᱟᱞᱚᱵᱤᱱ ᱵᱚᱛᱚᱨᱚᱜᱼᱟ᱾ ᱱᱤᱭᱩᱡᱽ ᱱᱚᱝᱠᱟ ᱜᱮ ᱪᱟᱞᱟᱜᱼᱟ, ᱱᱤᱭᱩᱡᱽ ᱱᱚᱝᱠᱟ ᱜᱮ ᱚᱰᱚᱠᱚᱜᱼᱟ᱾ ᱟᱹᱰᱤ ᱟᱹᱰᱤ ᱦᱚᱲ, ᱟᱹᱞᱤᱧ ᱛᱚ ᱠᱚ ᱫᱷᱚᱢᱠᱟᱣ ᱞᱮᱫ ᱞᱤᱧᱟ ᱵᱷᱩᱵᱽᱱᱮᱥᱚᱨ ᱨᱤᱱ ᱥᱟᱞᱠᱷᱟᱱ ᱢᱩᱨᱢᱩ ᱨᱤᱱ ᱥᱮᱸᱜᱮᱞ ᱠᱚ᱾ ᱦᱮᱸ, ᱥᱟᱞᱠᱷᱟᱱ ᱢᱩᱨᱢᱩ ᱰᱟᱭᱨᱮᱠᱴ ᱵᱷᱩᱵᱽᱱᱮᱥᱚᱨ ᱵᱟᱡᱟᱨ ᱨᱮ ᱯᱟᱸᱪ ᱨᱟᱡᱽᱡᱚ ᱨᱤᱱᱤᱡ ᱢᱟᱹᱞᱤᱠ ᱠᱟᱱᱟᱭ᱾ ᱛᱷᱟᱱᱟᱧ ᱪᱟᱞᱟᱣ ᱮᱱᱟ, ᱮᱠᱞᱟ ᱜᱤᱧ ᱛᱟᱦᱮᱸ ᱠᱟᱱᱟ ᱵᱷᱩᱵᱽᱱᱮᱥᱚᱨ ᱠᱮᱯᱤᱴᱟᱞ ᱯᱩᱞᱤᱥ ᱥᱴᱮᱥᱚᱱ ᱨᱤᱧ ᱠᱮᱥ ᱞᱟ᱾ ᱠᱮᱥ ᱠᱟᱛᱮ ᱥᱟᱞᱠᱷᱟᱱ ᱢᱩᱨᱢᱩ ᱨᱤᱱ ᱡᱷᱚᱛᱚ ᱦᱚᱲ ᱠᱚ ᱥᱮᱴᱮᱨ ᱞᱮᱱ ᱛᱟᱦᱮᱸᱫ, ᱥᱮᱴᱮᱨ ᱦᱚᱪᱚ ᱞᱮᱫ ᱠᱚᱣᱟᱹᱧ ᱫᱷᱚᱢᱠᱟᱣ ᱛᱮ᱾ ᱮᱱᱠᱷᱟᱱ ᱤᱧ ᱦᱚᱸ ᱵᱚᱱᱫ ᱠᱚᱣᱟᱹᱧ ᱨᱤᱯᱳᱨᱴ, ᱤᱧ ᱦᱚᱸᱠᱚ ᱫᱷᱚᱢᱚᱠ ᱠᱚ ᱮᱢᱟᱫᱤᱧ ᱛᱟᱦᱮᱸᱫ᱾ ᱛᱤᱥ ᱦᱚᱸ ᱵᱟᱝᱟ, ᱫᱷᱚᱢᱚᱠ ᱪᱚᱢᱚᱠ ᱪᱮᱫ ᱦᱚᱸ ᱟᱞᱚᱯᱮ ᱵᱚᱛᱚᱨᱚᱜᱼᱟ᱾ ᱡᱟᱦᱟᱸ ᱜᱮ ᱵᱷᱟᱨᱚᱛ ᱫᱤᱥᱚᱢ ᱨᱮ ᱢᱮᱱᱟᱜ ᱵᱚᱱ ᱥᱟᱱᱛᱟᱞᱤ ᱨᱤᱯᱳᱨᱴᱟᱨ, ᱟᱵᱚᱣᱟᱜ ᱥᱚᱝᱜᱷᱚ ᱵᱟᱹᱱᱩᱜᱼᱟ, ᱥᱚᱝᱜᱷᱚ ᱢᱮᱱᱟᱜ ᱵᱟᱹᱱᱩᱜ, ᱟᱵᱚ ᱫᱚ ᱱᱤᱝᱠᱟᱹᱱ ᱜᱮᱭᱟ ᱵᱚ, ᱪᱷᱟᱰᱚ ᱢᱟᱨᱚ ᱜᱩᱞᱤ ᱥᱚᱝᱜᱷᱚ᱾ ᱠᱤᱱᱛᱩ ᱟᱯᱮ ᱱᱤᱭᱩᱡᱽ ᱢᱟᱫᱽᱫᱷᱚᱢ ᱛᱮᱧ ᱞᱟᱹᱭ ᱟᱯᱮ ᱠᱟᱱᱟ, ᱡᱟᱦᱟᱸᱭ ᱪᱮᱛᱟᱱ ᱨᱮ, ᱨᱤᱯᱳᱨᱴᱟᱨ ᱪᱮᱛᱟᱱ ᱨᱮ ᱱᱚᱝᱠᱟ ᱚᱛᱛᱟᱪᱟᱨ ᱦᱩᱭᱩᱜᱼᱟ, ᱠᱚᱢ ᱥᱮ ᱠᱚᱢ ᱱᱟᱥᱮᱱᱟᱜ ᱜᱚᱲᱚ ᱟᱵᱚᱱ ᱯᱮ, ᱜᱚᱲᱚ ᱟᱠᱚ ᱯᱮ, ᱜᱚᱯᱚᱲᱚ ᱵᱚᱱ ᱛᱟᱦᱮᱱᱟ᱾ ᱡᱚᱯᱲᱟᱣ ᱵᱚᱱ ᱛᱟᱦᱮᱱᱟ, ᱱᱚᱜᱼᱚ ᱱᱚᱣᱟ ᱜᱮ ᱡᱚᱛᱚ ᱠᱷᱚᱱ ᱢᱟᱨᱟᱝ ᱠᱟᱛᱷᱟ᱾ ᱟᱵᱚ ᱞᱟᱹᱜᱤᱫ ᱢᱟᱨᱟᱝ ᱵᱩᱨᱩ ᱢᱮᱱᱟᱭᱟ, ᱛᱤᱥ ᱦᱚᱸ ᱚᱠᱚᱭ ᱦᱚᱸ ᱵᱟᱵᱚᱱ ᱚᱥᱩᱵᱤᱫᱷᱟᱜᱼᱟ᱾ ᱱᱚᱣᱟ ᱫᱷᱚᱢᱚᱠ ᱛᱮᱫᱚ ᱪᱮᱫ ᱦᱚᱸ ᱵᱟᱭ ᱚᱥᱩᱵᱤᱫᱷᱟᱜᱼᱟ᱾ ᱡᱩᱫᱤ ᱨᱚᱢᱮᱥ ᱵᱟᱹᱵᱩᱣᱟᱜ ᱯᱚᱨᱤᱵᱟᱨ ᱪᱮᱛᱟᱱ ᱨᱮ, ᱨᱚᱢᱮᱥ ᱵᱟᱹᱵᱩᱣᱟᱜ ᱯᱷᱮᱢᱮᱞᱤ ᱪᱮᱛᱟᱱ ᱨᱮ, ᱨᱚᱢᱮᱥ ᱵᱟᱹᱵᱩᱣᱟᱜ ᱥᱚᱝᱥᱟᱨ ᱪᱮᱛᱟᱱ ᱨᱮ ᱡᱟᱦᱟᱱᱟᱜ ᱜᱮ ᱟᱸᱴ ᱦᱩᱭᱩᱜ, ᱫᱷᱟᱹᱱᱟᱹᱭ ᱴᱩᱰᱩ ᱚᱱᱟ ᱨᱤᱱᱤᱡ ᱫᱩᱥᱤᱫᱟᱨᱮ ᱦᱩᱭᱩᱜᱼᱟ᱾ ᱫᱷᱟᱹᱱᱟᱹᱭ ᱴᱩᱰᱩ, ᱫᱷᱟᱹᱱᱟᱹᱭ ᱴᱩᱰᱩ, ᱤᱧ ᱦᱚᱸ ᱵᱷᱤᱰᱤᱭᱳ ᱢᱟᱫᱽᱫᱷᱚᱢ ᱛᱮ ᱚᱱᱟᱧ ᱢᱮᱱᱮᱜᱼᱟ, ᱪᱮᱫ ᱦᱚᱸ ᱵᱟᱝ ᱚᱥᱩᱵᱤᱫᱷᱟ᱾ ᱮᱭᱟ, ᱪᱟᱹᱠᱨᱤᱭᱟ ᱦᱚᱲ ᱠᱟᱱᱟᱢ, ᱟᱞᱮ ᱫᱚ ᱯᱨᱟᱭᱵᱷᱮᱴ ᱪᱟᱥ, ᱱᱟᱦᱮᱞ ᱠᱟᱲᱢᱟ ᱛᱮᱞᱮ ᱟᱹᱥᱩᱞᱚᱜ ᱠᱟᱱᱟ, ᱢᱩᱱᱜᱟᱹ ᱟᱲᱟᱜ ᱵᱟᱥᱠᱮ ᱫᱟᱠᱟ ᱡᱚᱢ ᱠᱟᱛᱮ ᱞᱮ ᱨᱤᱯᱳᱨᱴᱤᱝ ᱮᱜᱼᱟ ᱵᱟᱹᱵᱩ᱾ ᱟᱢ ᱫᱚ ᱥᱚᱱᱟ ᱢᱩᱫᱟᱹᱢ ᱦᱚᱨᱚᱜ ᱠᱟᱛᱮ ᱮᱥᱤ ᱨᱩᱢ ᱨᱮᱢ ᱫᱩᱲᱩᱵ ᱠᱟᱱᱟ᱾ ᱟᱞᱮ ᱫᱚ 5 ᱯᱚᱭᱥᱟ ᱟᱞᱮᱭᱟᱜ ᱮᱠᱟᱣᱩᱱᱴ ᱨᱮ ᱵᱟᱹᱱᱩᱜᱼᱟ, ᱟᱢ ᱫᱚ ᱞᱟᱠᱷ ᱞᱟᱠᱷ ᱴᱟᱠᱟ ᱪᱩᱸᱛ ᱥᱟᱞᱟᱜ ᱮᱢ ᱞᱟᱜᱟᱜ ᱠᱟᱱᱟ, ᱛᱤᱢ ᱥᱚᱜᱼᱟ᱾ ᱪᱮᱫ ᱫᱷᱟᱹᱱᱟᱹᱭ ᱴᱩᱰᱩ ᱪᱮᱫᱟᱜ ᱞᱟᱜᱟᱜ ᱠᱟᱱᱟ? ᱠᱳᱴᱤ ᱠᱳᱴᱤ ᱴᱟᱠᱟ ᱟᱡ ᱫᱚᱭ ᱠᱷᱟᱹᱛᱤᱜᱼᱟ, ᱠᱤᱱᱛᱩ ᱟᱵᱚ ᱨᱮᱸᱜᱮᱡ ᱚᱨᱮᱡ ᱦᱚᱲ ᱫᱚ ᱪᱮᱫ ᱢᱮᱱᱟᱜᱼᱟ? ᱪᱮᱫ ᱦᱚᱸ ᱵᱟᱹᱱᱩᱜ ᱟᱱᱟ᱾ ᱨᱤᱯᱳᱨᱴᱤᱝ ᱮᱜᱼᱟ ᱵᱚ, ᱞᱟᱜᱟᱣ ᱢᱟᱭ, ᱠᱤᱱᱛᱩ ᱚᱱᱟ ᱠᱷᱚᱱ ᱡᱟᱹᱥᱛᱤ ᱠᱷᱤᱛᱤᱜᱼᱟ ᱫᱷᱟᱹᱱᱟᱹᱭ ᱴᱩᱰᱩ, ᱵᱷᱤᱰᱤᱭᱳᱭ ᱠᱷᱤᱛᱤᱜᱼᱟ᱾ ᱫᱮᱵᱟᱥᱤᱥ᱾ ᱡᱚᱜᱽᱫᱤᱥ ᱜᱚᱝᱠᱮ, ᱡᱟᱦᱟᱸ ᱞᱮᱠᱟᱢ ᱞᱟᱹᱭ ᱛᱟᱦᱮᱸᱫ, ᱵᱟᱹᱨᱤᱭᱟᱹᱲ ᱜᱚᱝᱠᱮ ᱡᱚᱠᱷᱚᱱ ᱠᱚ ᱫᱟᱞ ᱡᱚᱠᱷᱚᱢ ᱠᱮᱫᱮᱭᱟ, ᱚᱱᱟ ᱛᱟᱭᱚᱢ ᱟᱢ ᱦᱚᱸᱢ ᱥᱮᱱ ᱞᱮᱱ ᱛᱟᱦᱮᱸᱫ ᱮᱢ, ᱮᱱᱠᱷᱟᱱ ᱱᱤᱛᱚᱜ ᱵᱟᱹᱨᱤᱭᱟᱹᱲᱟᱜ ᱚᱠᱟ ᱞᱮᱠᱟ ᱠᱷᱚᱵᱚᱨ ᱛᱟᱭ ᱵᱟᱹᱨᱤᱭᱟᱹᱲ ᱜᱚᱝᱠᱮ? ᱵᱟᱝᱟ, ᱵᱟᱝᱟ, ᱚᱸᱰᱮ ᱫᱚ ᱵᱟᱹᱧ ᱪᱟᱞᱟᱣ ᱟᱠᱟᱱᱟ᱾ ᱟᱞᱮ ᱠᱚᱞᱮᱠᱴᱚᱨ ᱚᱯᱷᱤᱥ ᱨᱮ, ᱠᱚᱞᱮᱠᱴᱚᱨ ᱚᱯᱷᱤᱥ ᱞᱮ ᱪᱟᱞᱟᱣ ᱟᱠᱟᱱᱟ᱾ ᱠᱚᱞᱮᱠᱴᱚᱨ ᱚᱯᱷᱤᱥ ᱨᱮ ᱠᱚᱞᱮᱠᱴᱚᱨ ᱞᱮ ᱞᱟᱹᱭ ᱟᱠᱟᱣᱫᱮᱭᱟ, ᱞᱤᱜᱟᱞ ᱛᱮ ᱪᱟᱞᱟᱜ ᱦᱩᱭᱩᱜᱼᱟ ᱥᱮ, ᱠᱚᱞᱮᱠᱴᱚᱨ ᱟᱸᱡᱚᱢᱮᱜᱼᱟᱭ ᱪᱮ ᱵᱟᱝᱟ? ᱡᱩᱫᱤ ᱵᱟᱹᱨᱤᱭᱟᱹᱲ ᱠᱚ ᱫᱟᱞ ᱟᱠᱟᱫᱮᱭᱟ, ᱵᱟᱹᱨᱤᱭᱟᱹᱲ ᱪᱮᱛᱟᱱ ᱨᱮ ᱪᱮᱫ ᱦᱚᱸ ᱵᱟᱠᱚ ᱤᱫᱤᱭᱟ ᱮᱠᱥᱚᱱ, ᱥᱩᱱᱤᱥᱪᱤᱛᱚ, ᱥᱩᱱᱤᱥᱪᱤᱛᱚ ᱨᱟᱡᱽ ᱨᱟᱥᱛᱟ, ᱨᱟᱡᱽ ᱨᱟᱥᱛᱟ ᱨᱮ ᱥᱮᱸᱜᱮᱞ ᱞᱮ ᱡᱩᱞᱟ, ᱱᱚᱣᱟ ᱫᱚ ᱠᱟᱛᱷᱟᱧ ᱮᱢᱟᱫ ᱵᱮᱱᱟ᱾ ᱡᱩᱫᱤ ᱵᱟᱹᱨᱤᱭᱟᱹᱲ ᱪᱮᱛᱟᱱ ᱨᱮ ᱪᱮᱫ ᱮᱠᱥᱚᱱ ᱦᱚᱸ ᱵᱟᱠᱚ ᱤᱫᱤᱭᱟ, ᱨᱟᱡᱽ ᱨᱟᱥᱛᱟ ᱨᱮ ᱥᱮᱸᱜᱮᱞ ᱡᱩᱞᱩᱜᱼᱟ, ᱱᱚᱣᱟ ᱫᱚ ᱥᱩᱱᱤᱥᱪᱤᱛᱚ᱾ ᱠᱚᱞᱮᱠᱴᱚᱨ ᱚᱞ ᱠᱟᱛᱮ ᱮᱢ ᱦᱩᱭ ᱟᱠᱟᱱᱟ, ᱵᱟᱨᱤᱯᱚᱫᱟ ᱠᱚᱞᱮᱠᱴᱚᱨ, ᱦᱚᱞᱟ ᱜᱮ ᱠᱚᱞᱮᱠᱴᱚᱨ ᱚᱞ ᱠᱟᱛᱮ ᱮᱢ ᱦᱩᱭ ᱟᱠᱟᱱᱟ᱾ ᱚᱱᱟ ᱠᱚᱫᱚ ᱪᱮᱫ ᱦᱚᱸ ᱚᱥᱩᱵᱤᱫᱷᱟ ᱵᱟᱝ, ᱡᱟᱦᱟᱸ ᱦᱩᱭᱮᱱᱟ ᱦᱩᱭ ᱟᱠᱟᱱᱟ, ᱠᱤᱱᱛᱩ ᱮᱠᱥᱚᱱ ᱵᱟᱠᱚ ᱤᱫᱤ ᱢᱟᱱᱮ ᱯᱩᱪᱩᱡ ᱫᱚ ᱵᱟᱝ, ᱯᱩᱪᱩᱡ ᱫᱚ ᱵᱟᱝᱟ, ᱨᱟᱥᱛᱟ ᱨᱩᱠᱩ ᱱᱤᱦᱟᱹᱛᱤ ᱦᱩᱭᱩᱜᱼᱟ᱾ ᱱᱚᱪᱮᱛ ᱠᱚᱞᱮᱠᱴᱚᱨ ᱚᱯᱷᱤᱥ ᱥᱟᱢᱱᱟ ᱨᱮᱜᱮ ᱫᱷᱟᱨᱱᱟ ᱫᱩᱲᱩᱵ ᱦᱩᱭᱩᱜᱼᱟ᱾ ᱮᱱᱠᱷᱟᱱ ᱱᱤᱛᱚᱜ ᱚᱱᱟ ᱡᱟᱦᱟᱸ ᱨᱩᱢᱴᱟ ᱠᱳᱢᱯᱟᱱᱤ, ᱨᱩᱢᱴᱟ ᱠᱳᱢᱯᱟᱱᱤ ᱨᱮᱭᱟᱜ ᱱᱤᱛᱚᱜ ᱠᱷᱚᱵᱚᱨ ᱚᱠᱟ ᱞᱮᱠᱟ? ᱦᱮᱸ, ᱨᱤᱱᱴᱟᱹ ᱠᱳᱢᱯᱟᱱᱤ ᱨᱮᱭᱟᱜ ᱠᱷᱚᱵᱚᱨ ᱦᱚᱞᱟᱧ ᱯᱷᱳᱱᱮᱫ ᱛᱟᱦᱮᱸᱱ, ᱚᱸᱰᱮᱱ ᱠᱚ ᱠᱚᱲᱟ ᱯᱷᱳᱱ ᱚᱠᱚᱭᱟᱜ ᱵᱟᱭ ᱞᱟᱜᱟᱣ ᱟᱠᱟᱱᱟ᱾ ᱤᱧ ᱦᱟᱸᱜ ᱟᱨᱦᱚᱸ ᱛᱮᱦᱮᱧ ᱦᱚᱧ ᱯᱷᱳᱱᱟ, ᱛᱮᱦᱮᱧ ᱯᱷᱳᱱ ᱠᱟᱛᱮ ᱟᱠᱚᱣᱟᱜ ᱚᱸᱰᱮᱱᱟᱜ ᱦᱟᱞᱚᱛ ᱪᱮᱫ ᱞᱮᱠᱟ ᱦᱩᱭᱩᱜ ᱠᱟᱱᱟ, ᱡᱟᱦᱳ ᱡᱤᱛᱠᱟᱹᱨᱚᱜᱼᱟ ᱵᱚᱱ ᱢᱮᱱᱛᱮ ᱛᱤᱱᱟᱹᱜ ᱜᱟᱱ ᱢᱮᱥᱮᱡᱽ ᱵᱟᱲᱟᱭᱚᱜ ᱠᱟᱱᱟ, ᱨᱩᱝᱴᱟᱹ ᱠᱳᱢᱯᱟᱱᱤ ᱵᱚ ᱡᱤᱛᱠᱟᱹᱨᱚᱜᱼᱟ ᱢᱮᱱᱛᱮ ᱢᱮᱥᱮᱡᱽ ᱠᱷᱚᱱ ᱵᱟᱲᱟᱭᱚᱜ ᱠᱟᱱᱟ᱾ ᱱᱚᱣᱟ ᱱᱟᱦᱟᱜ ᱨᱟᱹᱥᱠᱟᱹ ᱤᱧ ᱫᱚ ᱤᱧᱟᱹᱜ ᱞᱩᱛᱩᱨ ᱛᱮ ᱰᱟᱭᱨᱮᱠᱴ ᱫᱚ ᱟᱹᱣᱨᱤᱧ ᱵᱩᱡᱷᱟᱹ ᱵᱩᱡᱷᱤᱭᱟ, ᱱᱚᱜᱼᱚ ᱱᱚᱝᱠᱟ ᱫᱟᱜ ᱜᱮ ᱡᱟᱹᱯᱩᱫ ᱜᱮ ᱞᱟᱜᱟᱣ ᱟᱠᱟᱱᱟ, ᱱᱚᱛᱮ ᱪᱟᱥ ᱞᱟᱜᱟᱣ ᱟᱠᱟᱱᱟ, ᱛᱤᱱᱟᱹᱜ, ᱪᱮᱫ ᱞᱮᱠᱟ ᱵᱚ ᱥᱟᱠᱥᱮᱥ ᱟᱠᱟᱱᱟ ᱢᱮᱱᱛᱮ ᱟᱹᱵᱤᱱᱟᱜ ᱵᱷᱤᱰᱤᱭᱳ ᱨᱮᱜᱮᱧ ᱞᱟᱹᱭᱟ᱾ ᱚᱱᱟ ᱦᱚᱸ ᱫᱟᱞ ᱛᱚᱞ ᱦᱩᱭᱩᱜ ᱠᱟᱱᱟ ᱚᱸᱰᱮ, ᱩᱱᱠᱩ ᱦᱚᱲ ᱦᱚᱸᱠᱚ ᱢᱮᱱᱮᱫ ᱜᱮᱭᱟ, ᱡᱤᱣᱤ ᱪᱟᱞᱟᱜ ᱠᱷᱟᱱ ᱡᱟᱱᱟᱢ ᱫᱤᱥᱚᱢ ᱠᱷᱟᱹᱛᱤᱨ ᱡᱤᱣᱤ ᱞᱮ ᱮᱢᱚᱜᱼᱟ, ᱮᱱᱨᱮᱦᱚᱸ ᱦᱟᱥᱟ ᱫᱚ ᱵᱟᱞᱮ ᱮᱢᱚᱜᱼᱟ, ᱱᱚᱝᱠᱟ ᱡᱤᱫ ᱠᱟᱛᱮ ᱢᱮᱱᱟᱜ ᱠᱚᱣᱟ᱾ ᱢᱮᱱᱠᱷᱟᱱ ᱡᱟᱦᱟᱸ ᱟᱸᱡᱚᱢᱚᱜ ᱠᱟᱱᱟ ᱦᱟᱣᱟ ᱱᱤᱭᱩᱡᱽ ᱛᱮ, ᱚᱸᱰᱮ ᱱᱟᱦᱟᱜ ᱵᱚ ᱡᱤᱛᱠᱟᱹᱨᱚᱜ ᱠᱟᱱ ᱜᱮᱭᱟ, ᱨᱩᱝᱴᱟᱹ ᱠᱳᱢᱯᱟᱱᱤ ᱛᱤᱥ ᱦᱚᱸ ᱵᱟᱵᱚᱱ ᱥᱮᱴᱮᱨ ᱦᱚᱪᱚᱭᱟ ᱢᱮᱱᱛᱮ ᱡᱚᱛᱚ ᱦᱚᱲ ᱠᱚ ᱢᱮᱱᱮᱫ ᱛᱟᱦᱮᱸᱫ᱾ ᱫᱮᱵᱟᱥᱤᱥ᱾ ᱡᱚᱜᱽᱫᱤᱥ ᱜᱚᱢᱠᱮ, ᱢᱩᱪᱟᱹᱫ ᱞᱟᱦᱟᱨᱮ ᱱᱟᱥᱮᱱᱟᱜ ᱱᱚᱣᱟ ᱵᱟᱲᱟᱭ ᱥᱟᱱᱟ ᱜᱚᱫᱚᱜᱼᱟ᱾ ᱮᱱᱠᱷᱟᱱ ᱚᱸᱰᱮᱱ ᱠᱚ ᱦᱚᱲ ᱠᱚ ᱪᱮᱫ ᱠᱚ ᱫᱟᱹᱵᱤᱭᱮᱫᱟ ᱠᱚ ᱡᱮ ᱨᱩᱝᱴᱟ ᱠᱳᱢᱯᱟᱱᱤ ᱪᱮᱫᱟᱜ ᱟᱞᱚ ᱵᱟᱹᱭᱥᱟᱹᱜ ᱢᱟ? ᱧᱮᱞ ᱵᱤᱱ, ᱨᱩᱝᱴᱟᱹ ᱠᱳᱢᱯᱟᱱᱤ ᱚᱸᱰᱮ ᱵᱟᱹᱭᱥᱟᱹᱣ ᱞᱮᱱᱠᱷᱟᱱ ᱟᱠᱚ ᱢᱤᱫᱴᱟᱝ ᱚᱸᱰᱮ ᱡᱚᱞᱚᱵᱟᱭᱩ ᱫᱩᱥᱤᱛᱚᱜᱼᱟ᱾ ᱚᱱᱟ ᱡᱟᱭᱜᱟ ᱱᱚᱝᱠᱟᱱ ᱡᱟᱭᱜᱟ ᱠᱟᱱᱟ, ᱡᱩᱫᱤ ᱩᱱᱤ ᱟᱹᱰᱤ ᱰᱷᱮᱨ ᱫᱟᱜ ᱮ ᱤᱫᱤᱭᱟ, ᱚᱱᱟ ᱩᱱᱤ ᱨᱩᱝᱴᱟᱹ ᱠᱳᱢᱯᱟᱱᱤ ᱵᱟᱹᱭᱥᱟᱹᱣ ᱞᱮᱱᱠᱷᱟᱱ ᱚᱱᱟ ᱮᱨᱤᱭᱟ ᱨᱮᱫᱚ ᱫᱟᱜ ᱜᱮ ᱵᱟᱝ ᱛᱟᱦᱮᱱᱟ᱾ ᱛᱟᱯᱚᱨᱮ ᱡᱚᱞᱚᱵᱟᱭᱩ ᱫᱩᱥᱤᱛᱚᱜᱼᱟ, ᱟᱡᱟᱜ ᱡᱚ ᱠᱳᱢᱯᱟᱱᱤᱭᱟᱜ ᱡᱮᱛᱠᱤ ᱛᱟᱭ ᱟᱡᱟᱜ ᱜᱮᱥ ᱮᱢᱟᱱ ᱠᱚ ᱛᱮᱢᱟᱱ ᱠᱚ ᱟᱹᱰᱤ ᱚᱥᱩᱵᱤᱫᱷᱟ ᱨᱮᱠᱚ ᱛᱟᱦᱮᱱᱟ᱾ ᱡᱟᱭᱜᱟ ᱢᱟᱠᱚ ᱮᱢᱟ ᱠᱚᱜᱮᱭᱟ, ᱢᱮᱱᱠᱷᱟᱱ ᱫᱚ ᱟᱹᱰᱤ ᱡᱳᱨ ᱚᱥᱩᱵᱤᱫᱷᱟ ᱨᱮᱠᱚ ᱛᱟᱦᱮᱱᱟ ᱚᱱᱟ ᱮᱨᱤᱭᱟ ᱦᱚᱲ᱾ ᱫᱟᱜ ᱠᱚ ᱥᱚᱴᱚᱜᱼᱟ, ᱡᱚᱞᱚᱵᱟᱭᱩ ᱫᱩᱥᱤᱛᱚᱜᱼᱟ, ᱦᱚᱲ ᱜᱤᱫᱽᱨᱟᱹ ᱠᱚ ᱦᱚᱭᱛᱳ ᱨᱳᱜᱽ ᱵᱮᱢᱟᱨ ᱨᱮᱠᱚ ᱧᱩᱨ ᱫᱟᱲᱮᱭᱟᱜᱼᱟ᱾ ᱦᱮᱸ, ᱱᱚᱜᱼᱚ ᱱᱚᱝᱠᱟᱱ ᱚᱥᱩᱵᱤᱫᱷᱟ ᱨᱮᱠᱚ ᱯᱟᱲᱟᱣᱟ ᱢᱮᱱᱛᱮ ᱩᱱᱠᱩ ᱠᱚ ᱢᱮᱱᱟ᱾ ᱠᱤᱱᱛᱩ ᱮᱴᱟᱜ ᱡᱟᱹᱛᱤ ᱠᱚ ᱡᱟᱹᱛᱤ ᱢᱮᱱᱟᱜ ᱠᱚᱣᱟ, ᱫᱤᱠᱩ ᱯᱩᱥᱤ, ᱩᱱᱠᱩ ᱫᱚᱠᱚ ᱥᱚᱢᱚᱨᱛᱷᱚᱱᱮᱭᱟ᱾ ᱟᱵᱚ ᱟᱹᱫᱤᱵᱟᱹᱥᱤ ᱦᱚᱲ ᱫᱚ ᱛᱤᱥ ᱦᱚᱸ ᱵᱟᱠᱚ ᱥᱚᱢᱚᱨᱛᱷᱚᱱ ᱟᱠᱟᱫᱼᱟ᱾ ᱮᱴᱟᱜ ᱡᱟᱹᱛᱤ, ᱫᱤᱠᱩ ᱡᱟᱹᱛᱤ ᱡᱟᱦᱟᱸ ᱜᱮ ᱢᱮᱱᱟᱜ ᱠᱚ, ᱚᱱᱟ ᱮᱨᱤᱭᱟ ᱨᱮᱱ, ᱩᱱᱠᱩ ᱠᱚ ᱥᱚᱢᱚᱨᱛᱷᱚᱱᱮᱭᱟ᱾ ᱟᱵᱚ ᱡᱟᱹᱛᱤ ᱫᱚ ᱵᱟᱝ ᱠᱚ ᱥᱚᱢᱚᱨᱛᱷᱚᱱ ᱟᱠᱟᱫᱼᱟ ᱟᱨ ᱛᱤᱥ ᱦᱚᱸ ᱵᱟᱠᱚ ᱥᱚᱢᱚᱨᱛᱷᱚᱱᱟ᱾ ᱚᱱᱠᱟ ᱢᱮᱱᱛᱮ ᱠᱷᱚᱵᱚᱨ ᱵᱟᱲᱟᱭ ᱟᱠᱟᱱᱟ᱾ ᱮᱱᱠᱷᱟᱱ, ᱢᱟᱱᱮ ᱫᱤᱠᱩ ᱡᱟᱹᱛᱤ, ᱢᱟᱱᱮ ᱥᱚᱢᱚᱨᱛᱷᱚᱱ ᱨᱮᱱᱟᱜ ᱠᱟᱨᱚᱱ ᱪᱮᱫ ᱠᱟᱱᱟ? ᱩᱱᱠᱩ ᱦᱮᱸ, ᱫᱤᱠᱩ ᱡᱟᱹᱛᱤ ᱥᱚᱢᱚᱨᱛᱷᱚᱱ ᱨᱮᱭᱟᱜ ᱠᱟᱨᱚᱱ ᱦᱩᱭᱩᱜ ᱠᱟᱱᱟ, ᱫᱤᱠᱩ ᱡᱟᱹᱛᱤ ᱥᱚᱢᱚᱨᱛᱷᱚᱱ ᱨᱮᱭᱟᱜ ᱠᱟᱨᱚᱱ ᱦᱩᱭᱩᱜ ᱠᱟᱱᱟ, ᱟᱠᱚ ᱫᱚ ᱢᱤᱫ ᱯᱩᱭᱥᱟᱹ ᱠᱚ ᱵᱟᱨ ᱯᱩᱭᱥᱟᱹ ᱫᱟᱲᱮᱭᱟᱜᱼᱟ, ᱚᱱᱟ ᱯᱩᱭᱥᱟᱹ ᱧᱟᱢ ᱠᱟᱛᱮ ᱟᱠᱚ ᱫᱚ ᱵᱟᱡᱟᱨ ᱦᱟᱡᱟᱨ ᱨᱮ ᱦᱩᱰᱤᱧ ᱫᱷᱟᱨᱟ ᱠᱚᱪᱟ ᱠᱚᱴᱞᱟ ᱫᱚᱦᱚ ᱠᱟᱛᱮ ᱟᱠᱚᱣᱟᱜ ᱡᱟᱭᱜᱟ ᱢᱟ ᱰᱷᱮᱨ ᱢᱟ ᱵᱟᱝ ᱠᱷᱤᱛᱤᱜ ᱠᱟᱱᱟ, ᱚᱞᱯᱚ ᱫᱷᱟᱨᱟ, ᱚᱲᱚᱯ ᱫᱷᱟᱨᱟ ᱠᱷᱤᱛᱤᱜ ᱠᱟᱱᱟ᱾ ᱫᱤᱠᱩᱣᱟᱜ ᱡᱟᱭᱜᱟ ᱫᱚ ᱚᱛ ᱦᱟᱥᱟ ᱫᱚ ᱵᱟᱹᱱᱩᱜ ᱟᱱᱟ᱾ ᱡᱟ ᱯᱚᱨᱮ ᱨᱮ ᱚᱱᱟ ᱨᱮᱦᱚᱸ ᱠᱚ ᱢᱮᱱᱟ, ᱱᱤᱭᱟᱹ ᱠᱚ ᱚᱲᱚᱯ ᱥᱚᱲᱚᱯ ᱵᱟᱲᱜᱮ ᱦᱟᱥᱟ ᱠᱚᱠᱚ ᱤᱫᱤ ᱛᱮ ᱯᱩᱭᱥᱟᱹ ᱵᱚ ᱧᱟᱢ ᱡᱚᱝᱟ᱾ ᱥᱟᱱᱛᱟᱲ ᱡᱟᱹᱛᱤᱭᱟᱜ ᱫᱚ ᱵᱟᱹᱫᱽ, ᱵᱟᱹᱭᱦᱟᱹᱲ, ᱮᱢᱟᱱ ᱠᱷᱮᱛ, ᱫᱟᱨᱮ, ᱫᱷᱤᱨᱤ, ᱡᱟᱦᱮᱨ, ᱵᱚᱸᱜᱟ, ᱵᱩᱨᱩ ᱡᱷᱚᱛᱚ ᱠᱚ ᱠᱷᱤᱛᱤᱜ ᱠᱟᱱᱟ ᱥᱟᱱᱛᱟᱲ ᱨᱤᱱ ᱫᱚ᱾ ᱫᱤᱠᱩ ᱨᱤᱱ ᱫᱚ ᱟᱠᱚ ᱫᱚ ᱵᱟᱡᱟᱨ ᱨᱮ ᱢᱩᱱᱫᱽᱨᱤ ᱢᱮᱱᱟᱜᱼᱟ, ᱚᱸᱰᱮ ᱠᱚ ᱵᱚᱸᱜᱟ ᱫᱟᱲᱮᱭᱟᱜᱼᱟ᱾ ᱥᱟᱱᱛᱟᱲ ᱫᱚ ᱡᱟᱦᱮᱨ ᱢᱤᱫᱴᱤᱡ ᱡᱩᱫᱤ ᱪᱟᱞᱟᱣ ᱮᱱᱟ, ᱚᱠᱟᱨᱮᱢ ᱵᱚᱸᱜᱟᱭᱟ? ᱱᱚᱜᱼᱚ ᱱᱚᱝᱠᱟᱱ ᱯᱚᱨᱤᱥᱛᱷᱤᱛᱤ ᱨᱮᱠᱚ ᱯᱟᱲᱟᱣ ᱟᱠᱟᱱ ᱠᱷᱟᱹᱛᱤᱨ ᱫᱤᱠᱩ ᱫᱚᱠᱚ ᱦᱮᱸᱭᱮᱜᱼᱟ, ᱠᱤᱱᱛᱩ ᱥᱟᱱᱛᱟᱲ ᱫᱚ ᱵᱟᱝ ᱠᱚ ᱦᱮᱸ ᱟᱠᱟᱫᱼᱟ᱾ ᱟᱨ ᱤᱧ ᱵᱷᱚᱨᱥᱟ ᱢᱮᱱᱟᱜᱼᱟ, ᱵᱷᱚᱨᱥᱟ ᱢᱮᱱᱟᱜᱼᱟ, ᱛᱤᱥ ᱦᱚᱸ ᱛᱤᱥ ᱦᱚᱸ ᱵᱟᱝᱠᱚ ᱡᱤᱛᱠᱟᱹᱨᱚᱜᱼᱟ, ᱨᱩᱝᱴᱟᱹ ᱠᱩᱢᱯᱟᱹᱨᱤ ᱵᱟᱭ ᱡᱤᱛᱠᱟᱹᱨᱚᱜᱼᱟ, ᱚᱱᱟ ᱵᱷᱚᱨᱥᱟ ᱢᱮᱱᱟᱜᱼᱟ᱾ ᱪᱚᱞᱚ, ᱟᱭᱢᱟ ᱥᱟᱨᱦᱟᱣ ᱡᱚᱜᱽᱫᱤᱥ ᱜᱚᱢᱠᱮ, ᱟᱢ ᱱᱩᱱᱟᱹᱜ ᱵᱮᱥ ᱢᱮᱥᱮᱡᱽ ᱮᱢ ᱮᱢᱟᱜ ᱵᱚᱱᱟ, ᱚᱱᱟ ᱥᱟᱶᱛᱮ ᱡᱟᱦᱟᱸ ᱞᱮᱠᱟ ᱨᱚᱢᱮᱥ ᱤᱫᱤ ᱠᱟᱛᱮᱫ ᱦᱚᱸ ᱟᱢ ᱞᱟᱹᱲᱦᱟᱹᱭᱟᱢ, ᱱᱚᱣᱟ ᱦᱚᱸ ᱢᱤᱫᱴᱟᱝ ᱯᱨᱚᱛᱤᱥᱨᱩᱛᱤᱢ ᱮᱢ ᱠᱮᱫᱟ, ᱟᱹᱰᱤ ᱱᱟᱯᱟᱭ ᱵᱩᱡᱷᱟᱹᱣ ᱮᱱᱟ᱾ ᱛᱟᱭᱚᱢ ᱫᱟᱨᱟᱢ ᱟᱨᱦᱚᱸ ᱱᱮᱣᱛᱟ ᱛᱟᱦᱮᱱᱟ, ᱢᱟ ᱮᱱᱠᱷᱟᱱ᱾ ᱫᱤᱥᱚᱢ ᱯᱮᱲᱟ ᱥᱟᱱᱟᱢ ᱠᱚ ᱡᱚᱦᱟᱨ᱾ ᱱᱚᱝᱠᱟ ᱜᱮ ᱟᱵᱚ ᱫᱚ ᱮᱱᱟᱝ ᱠᱷᱚᱱᱤᱧ ᱢᱮᱛᱟ ᱯᱮᱭᱟ, ᱥᱮᱴᱮᱞᱟᱭᱤᱴ ᱴᱤᱵᱷᱤ ᱦᱚᱸ ᱛᱟᱵᱚ ᱵᱟᱹᱱᱩᱜᱼᱟ, ᱯᱮᱯᱟᱨ ᱦᱚᱸ ᱵᱟᱹᱱᱩᱜᱼᱟ᱾ ᱡᱳᱨᱦᱟᱛ ᱠᱟᱛᱮ ᱱᱮᱦᱚᱨ ᱟᱯᱮ ᱠᱟᱱᱟ, ᱥᱟᱱᱛᱟᱲ ᱤᱭᱩᱴᱩᱵᱽ ᱪᱮᱱᱮᱞ ᱧᱮᱞ ᱟᱠᱟ ᱛᱟᱦᱮᱱ ᱯᱮ, ᱥᱟᱵᱥᱠᱨᱟᱭᱤᱵ ᱟᱠᱟ ᱛᱟᱦᱮᱱ ᱯᱮ᱾ ᱱᱚᱣᱟ ᱠᱷᱚᱱ ᱟᱹᱰᱤ ᱟᱹᱰᱤ ᱟᱵᱚ ᱥᱟᱨᱟ ᱵᱷᱟᱨᱚᱛ ᱨᱤᱱ ᱥᱟᱱᱛᱟᱲ ᱡᱟᱹᱛᱤ ᱢᱤᱫᱴᱟᱝ ᱥᱩᱛᱟᱹᱢ ᱛᱮᱵᱚ ᱛᱚᱞ ᱫᱟᱲᱮᱭᱟᱜᱼᱟ ᱢᱮᱱᱛᱮ ᱤᱧ ᱟᱥᱟ ᱢᱮᱱᱟᱜᱼᱟ, ᱟᱨ ᱵᱚ ᱡᱩᱢᱤᱫ ᱫᱟᱲᱮᱭᱟᱜᱼᱟ ᱢᱮᱱᱛᱮ ᱤᱧ ᱟᱥᱟ ᱢᱮᱱᱟᱜᱼᱟ᱾ ᱟᱯᱮ ᱡᱟᱦᱟᱸ ᱛᱤᱱᱟᱹᱝ ᱵᱤᱡᱤ ᱯᱮ ᱛᱟᱦᱮᱱ ᱨᱮᱦᱚᱸ, ᱮᱢᱟᱱ ᱯᱮ ᱛᱟᱦᱮᱱ ᱨᱮᱦᱚᱸ, ᱢᱤᱫ ᱰᱚᱸᱰᱮᱠ ᱥᱟᱱᱛᱟᱲᱟᱜ ᱱᱤᱭᱩᱡᱽ ᱫᱚ ᱧᱮᱞ ᱟᱠᱟ ᱛᱟᱦᱮᱱ ᱯᱮ᱾ ᱟᱹᱞᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ ᱥᱟᱱᱟᱢ ᱠᱚ᱾